ᱡᱚᱦᱟᱨ ᱜᱮ ᱥᱟᱱᱟᱢ ᱠᱚ, ᱟᱨ ᱢᱤᱫᱴᱤᱡ ᱱᱟᱣᱟ ᱵᱷᱤᱰᱤᱭᱳ ᱨᱮ ᱟᱯᱮ ᱡᱚᱛᱚ ᱠᱚ ᱥᱟᱹᱜᱩᱱ ᱫᱟᱨᱟᱢ ᱛᱟᱦᱮᱱ ᱠᱟᱱᱟ᱾ ᱟᱯᱮ ᱵᱟᱲᱟᱭ ᱦᱚᱪᱚ ᱞᱟᱹᱜᱤᱫ ᱜᱮ ᱱᱟᱦᱟᱜ ᱱᱚᱣᱟ ᱵᱷᱤᱰᱤᱭᱳ ᱫᱚ ᱱᱟᱦᱟᱜ ᱵᱮᱱᱟᱣ ᱦᱩᱭᱩᱜ ᱠᱟᱱᱟ᱾ ᱪᱮᱠᱟᱛᱮ ᱤᱱᱯᱷᱚᱨᱢᱮᱥᱚᱱ ᱠᱟᱱᱟ, ᱱᱚᱣᱟ ᱟᱯᱰᱮᱴ ᱫᱚ ᱱᱟᱦᱟᱜ ᱦᱩᱭᱩᱜ ᱠᱟᱱᱟ ᱵᱟᱵᱚᱭ ᱡᱚᱲᱟ ᱯᱟᱛᱟ 2025᱾ ᱟᱸᱡᱚᱢ ᱵᱟᱲᱟ ᱟᱠᱟᱫ ᱜᱮᱭᱟ ᱯᱮ ᱟᱨ ᱵᱷᱤᱰᱤᱭᱳ ᱠᱚᱨᱮ ᱯᱮ ᱧᱮᱞ ᱵᱟᱲᱟ ᱟᱠᱟᱫ ᱜᱮᱭᱟ᱾ ᱟᱨ ᱚᱱᱟ ᱞᱮᱠᱟ ᱛᱮᱜᱮ ᱱᱟᱦᱟᱜ ᱱᱤᱭᱟᱹ ᱫᱷᱟᱣ ᱦᱚᱸ ᱱᱚᱜᱼᱚᱭ 26/2/2025 ᱦᱤᱞᱳᱜ ᱠᱷᱚᱱ 28/2/2025 ᱛᱟᱹᱨᱤᱠᱷ ᱫᱷᱟᱹᱵᱤᱡ ᱟᱹᱰᱤ ᱜᱷᱟᱢᱟᱜᱷᱳᱲ ᱦᱩᱭᱩᱜᱼᱟ ᱚᱱᱟ ᱟᱹᱛᱩ ᱨᱮᱫᱚ᱾ ᱟᱨ ᱚᱱᱠᱟᱜᱮ ᱚᱱᱟ ᱟᱹᱛᱩ ᱨᱮᱫᱚ ᱥᱮᱫᱟᱭ ᱞᱮᱠᱟᱜᱮ ᱱᱮᱥ ᱦᱚᱸ ᱟᱹᱰᱤ ᱡᱳᱨᱥᱳᱨ ᱴᱚᱞᱟ ᱠᱚ ᱮᱢᱟᱱ ᱟᱨ ᱵᱟᱝ ᱯᱟᱛᱟ ᱮᱱᱮᱡ ᱠᱚᱦᱚᱸ ᱟᱹᱰᱤ ᱡᱳᱨ ᱡᱚᱢᱚᱠ ᱨᱟᱹᱥᱠᱟᱹ ᱵᱩᱡᱷᱟᱹᱜᱼᱟ᱾ ᱟᱨ ᱚᱸᱰᱮ ᱫᱚ ᱟᱹᱰᱤ ᱱᱟᱯᱟᱭ ᱡᱮᱨᱮᱲ ᱯᱚᱛᱟᱣ ᱠᱟᱜᱼᱟ ᱠᱚ ᱟᱨ ᱴᱚᱞᱟ ᱠᱚ ᱟᱹᱰᱤ ᱥᱟᱯᱷᱟ ᱥᱩᱛᱨᱟᱹ ᱠᱚ ᱫᱚᱦᱚ ᱠᱟᱜᱼᱟ᱾ ᱟᱨ ᱚᱱᱠᱟᱜᱮ ᱴᱚᱞᱟ ᱠᱚᱨᱮ ᱥᱤᱥᱤ ᱠᱮᱢᱮᱨᱟ ᱞᱟᱜᱟᱣ ᱠᱚᱜᱼᱟ, ᱟᱹᱰᱤ ᱱᱟᱯᱟᱭ᱾ ᱡᱟᱦᱟᱸᱭ ᱠᱚ ᱡᱩᱫᱤ ᱦᱟᱸᱜ ᱵᱟᱯᱮ ᱥᱮᱱ ᱟᱠᱟᱱᱟ, ᱛᱚᱵᱮ ᱱᱚᱜᱼᱚᱭ ᱱᱟᱦᱟᱜ ᱡᱟᱦᱟᱸ ᱰᱮᱴ ᱤᱧ ᱞᱟᱹᱭ ᱟᱯᱮ ᱠᱟᱱ ᱫᱚ 26/2/2025 ᱠᱷᱚᱱ 28/2/2025 ᱛᱟᱹᱨᱤᱠᱷ ᱫᱷᱟᱹᱵᱤᱡ ᱚᱱᱠᱟ ᱟᱹᱰᱤ ᱜᱷᱟᱢᱟᱜᱷᱳᱲ ᱦᱩᱭᱩᱜᱼᱟ᱾ ᱛᱚᱵᱮ ᱫᱮᱞᱟ ᱵᱚ ᱟᱹᱰᱤ ᱡᱟᱹᱥᱛᱤ ᱵᱟᱝ ᱵᱤᱞᱚᱢ ᱟᱛᱮ ᱚᱸᱰᱮᱱᱟᱜ ᱟᱯᱰᱮᱴ ᱠᱚᱜᱮ ᱵᱚᱱ ᱟᱸᱡᱚᱢ᱾ ᱛᱚᱵᱮ ᱫᱮᱞᱟ ᱵᱚ ᱟᱸᱡᱚᱢ ᱞᱮᱜᱮ᱾ ᱟᱨ ᱱᱚᱜᱼᱚᱭ ᱱᱟᱦᱟᱜ ᱵᱟᱵᱚᱭ ᱡᱚᱲᱟ ᱯᱟᱛᱟ 2025 ᱟᱨ ᱚᱨᱜᱟᱱᱟᱭᱤᱡᱽ ᱵᱟᱭ ᱵᱷᱚᱸᱡᱽ ᱤᱯᱤᱞ ᱨᱟᱱᱟᱠᱟᱵ ᱢᱟᱰᱣᱟ ᱵᱟᱵᱚᱭ ᱡᱚᱲᱟ᱾ ᱟᱫᱚ ᱟᱹᱛᱩ ᱫᱚ ᱱᱟᱦᱟᱜ ᱦᱩᱭᱩᱜ ᱠᱟᱱᱟ ᱵᱟᱵᱚᱭ ᱡᱚᱲᱟ ᱟᱨ ᱯᱳᱥᱴ ᱚᱯᱷᱤᱥ ᱫᱚ ᱦᱩᱭᱩᱜ ᱠᱟᱱᱟ ᱢᱚᱡᱽᱜᱟᱸᱣ ᱟᱨ ᱯᱤ ᱮᱥ ᱦᱩᱭᱩᱜ ᱠᱟᱱᱟ ᱵᱤᱥᱩᱭ, ᱢᱚᱭᱩᱨᱵᱷᱚᱸᱡᱽ, ᱳᱰᱤᱥᱟ᱾ ᱱᱚᱣᱟ ᱱᱟᱦᱟᱜ ᱯᱮ ᱧᱮᱞ ᱠᱮᱫ ᱜᱮᱭᱟ ᱮᱰᱨᱮᱥ ᱫᱚ᱾ ᱟᱨ 26/2/2025 ᱠᱷᱚᱱ 28/2/2025 ᱦᱤᱞᱳᱜ ᱫᱷᱟᱹᱵᱤᱡ ᱱᱟᱦᱟᱜ ᱦᱩᱭᱩᱜ᱾ 26/2/2025 ᱛᱟᱹᱨᱤᱠᱷ ᱦᱤᱞᱳᱜ ᱫᱚ ᱱᱟᱦᱟᱜ ᱯᱟᱛᱟ ᱵᱚᱸᱜᱟ ᱵᱩᱨᱩ ᱦᱩᱭᱩᱜ ᱛᱟᱵᱚᱱᱟ᱾ ᱟᱨ ᱱᱚᱣᱟ 27/2/2025 ᱦᱤᱞᱳᱜ ᱫᱚ ᱯᱟᱛᱟ ᱵᱚᱸᱜᱟ ᱵᱩᱨᱩ ᱟᱨ ᱯᱟᱛᱟ ᱮᱱᱮᱡ 3ᱴᱟ 30 ᱴᱟᱲᱟᱝ ᱠᱷᱚᱱ᱾ ᱯᱟᱛᱟ ᱮᱱᱮᱡ ᱨᱮᱫᱚ ᱞᱳᱦᱟ ᱵᱟᱹᱲᱤᱭᱟᱹ ᱵᱤᱥᱩᱭ ᱨᱩᱥᱤᱠᱟ ᱠᱚᱲᱟ ᱠᱩᱲᱤ ᱠᱚ ᱱᱟᱦᱟᱜ ᱠᱚ ᱨᱟᱹᱥᱠᱟᱹ ᱦᱚᱪᱚ ᱵᱚᱱᱟ ᱟᱨ ᱡᱚᱛᱚ ᱦᱚᱲ ᱵᱚᱱ ᱮᱱᱡᱚᱭ ᱫᱟᱲᱮᱭᱟᱜ ᱛᱟᱵᱚᱱᱟ ᱱᱚᱣᱟ ᱵᱟᱵᱚᱭ ᱡᱚᱲᱟ ᱯᱟᱛᱟ ᱨᱮ ᱱᱟᱦᱟᱜ᱾ 27/2/2025 ᱦᱤᱞᱳᱜ ᱢᱟ ᱯᱮ ᱟᱸᱡᱚᱢ ᱠᱮᱫ ᱜᱮᱭᱟ᱾ ᱟᱨ 28/2/2025 ᱛᱟᱹᱨᱤᱠᱷ ᱦᱤᱞᱳᱜ ᱦᱚᱸ ᱱᱟᱦᱟᱜ ᱚᱱᱠᱟ ᱜᱮ ᱢᱮᱱᱟᱜ ᱟᱠᱟᱫᱼᱟ᱾ ᱛᱟᱨᱟᱥᱤᱧ ᱵᱮᱲᱟ 2ᱴᱟ 30 ᱴᱟᱲᱟᱝ ᱠᱷᱚᱱ ᱜᱷᱟᱢᱟᱜᱷᱳᱲ ᱯᱟᱛᱟ ᱮᱱᱮᱡ᱾ ᱯᱟᱛᱟ ᱮᱱᱮᱡ ᱨᱮ ᱞᱳᱦᱟ ᱵᱟᱹᱲᱤᱭᱟᱹ ᱵᱤᱥᱩᱭ ᱨᱩᱥᱤᱠᱟ ᱠᱚᱲᱟ ᱠᱩᱲᱤ ᱠᱚ ᱟᱨ ᱜᱩᱴᱤ ᱰᱩᱵᱟᱹ ᱵᱟᱝᱨᱤᱯᱚᱥᱤ ᱨᱩᱥᱤᱠᱟ ᱠᱚᱲᱟ ᱠᱩᱲᱤ ᱠᱚ ᱥᱟᱶᱛᱮ ᱧᱤᱫᱟᱹ 10 ᱴᱟᱲᱟᱝ ᱠᱷᱚᱱ ᱠᱷᱟᱴᱚ ᱜᱟᱭᱟᱱ ᱦᱮᱯᱨᱟᱣ ᱮᱛᱚᱦᱚᱵᱚᱜᱼᱟ᱾ ᱛᱚᱵᱮ ᱟᱸᱡᱚᱢ ᱠᱮᱫ ᱜᱮᱭᱟ ᱯᱮ, 2ᱴᱟ 30 ᱠᱷᱚᱱ ᱱᱟᱦᱟᱜ ᱟᱹᱰᱤ ᱜᱷᱟᱢᱟᱜᱷᱳᱲ ᱦᱩᱭᱩᱜᱼᱟ᱾ ᱵᱤᱥᱩᱭ ᱨᱩᱥᱤᱠᱟ ᱠᱚᱲᱟ ᱠᱩᱲᱤ ᱥᱟᱶᱛᱮ ᱜᱩᱴᱤ ᱰᱩᱵᱟᱹ ᱨᱩᱥᱤᱠᱟ ᱠᱚᱲᱟ ᱠᱩᱲᱤ ᱠᱚ ᱱᱟᱦᱟᱜ ᱠᱚ ᱨᱟᱹᱥᱠᱟᱹ ᱦᱚᱪᱚ ᱵᱚᱱᱟ᱾ ᱟᱨ ᱚᱱᱟ ᱥᱟᱶᱛᱮ ᱡᱟᱦᱟᱸ ᱛᱤᱱᱟᱹᱜ ᱫᱤᱥᱚᱢ ᱯᱮᱲᱟ ᱠᱚᱯᱮ ᱦᱮᱡ ᱠᱚᱜ ᱛᱟᱵᱚᱱᱟ, ᱟᱫᱚ ᱚᱱᱟ ᱨᱮᱫᱚ ᱡᱚᱛᱚ ᱦᱚᱲ ᱵᱚᱱ ᱮᱱᱮᱡ ᱥᱮᱨᱮᱧ ᱫᱟᱲᱮᱭᱟᱜᱼᱟ, ᱠᱚᱲᱟ ᱦᱚᱸ ᱟᱨ ᱵᱟᱝ ᱠᱩᱲᱤ ᱦᱚᱸ, ᱟᱹᱰᱤ ᱨᱟᱹᱥᱠᱟᱹ ᱵᱩᱡᱷᱟᱹᱜᱼᱟ᱾ ᱛᱚᱵᱮ ᱟᱸᱡᱚᱢ ᱢᱟᱯᱮ ᱟᱸᱡᱚᱢ ᱠᱮᱫ ᱜᱮᱭᱟ ᱡᱚᱛᱚ ᱦᱚᱲ ᱜᱮ᱾ ᱟᱨ ᱚᱱᱠᱟ ᱜᱮ ᱱᱟᱦᱟᱜ ᱧᱤᱫᱟᱹ ᱱᱟᱦᱟᱜ ᱱᱚᱣᱟ ᱰᱨᱟᱢᱟ ᱠᱚᱢᱯᱤᱴᱤᱥᱚᱱ ᱢᱮᱱᱟᱜ ᱟᱠᱟᱫ ᱛᱟᱵᱚᱱᱟ᱾ ᱟᱫᱚ ᱡᱟᱦᱟᱸ ᱞᱮᱠᱟ ᱱᱟᱦᱟᱜ ᱯᱟᱛᱟ ᱮᱱᱮᱡ ᱠᱚ ᱪᱟᱵᱟᱜᱼᱟ, ᱚᱱᱠᱟᱜᱮ ᱧᱤᱫᱟᱹ ᱫᱚ ᱱᱟᱦᱟᱜ ᱰᱨᱟᱢᱟ ᱠᱚᱢᱯᱤᱴᱤᱥᱚᱱ ᱮᱦᱚᱵᱚᱜᱼᱟ᱾ ᱟᱨ ᱚᱸᱰᱮ ᱫᱚ ᱱᱟᱦᱟᱜ ᱪᱷᱚᱴᱤ ᱯᱟᱨᱴᱤ ᱱᱟᱦᱟᱜ ᱢᱮᱱᱟᱜ ᱟᱠᱟᱫ ᱠᱚᱣᱟ᱾ ᱩᱱᱠᱩ ᱞᱟᱹᱜᱤᱫ ᱦᱚᱸ ᱥᱤᱨᱯᱟᱹ ᱟᱹᱰᱤ ᱱᱟᱯᱟᱭ ᱱᱟᱯᱟᱭ ᱯᱨᱟᱭᱤᱡᱽ ᱢᱮᱱᱟᱜ ᱟᱠᱟᱫᱼᱟ᱾ 15,000 ᱯᱷᱟᱥᱴ ᱯᱨᱟᱭᱤᱡᱽ, ᱥᱮᱠᱮᱱᱰ ᱯᱨᱟᱭᱤᱡᱽ 12,000, ᱛᱷᱟᱨᱰ ᱯᱨᱟᱭᱤᱡᱽ 10,000, ᱟᱨ ᱪᱟᱨ ᱥᱤᱨᱤᱭᱟᱞ ᱨᱮ ᱯᱨᱟᱭᱤᱡᱽ ᱢᱮᱱᱟᱜ ᱟᱠᱟᱫᱼᱟ 8,000, ᱟᱨ ᱯᱟᱸᱪ ᱥᱤᱨᱤᱭᱟᱞ ᱫᱚ ᱱᱟᱦᱟᱜ 6,000, ᱟᱨ ᱪᱷᱚ ᱥᱤᱨᱤᱭᱟᱞ ᱫᱚ ᱱᱟᱦᱟᱜ 5,000᱾ ᱛᱚᱵᱮ ᱱᱚᱜᱼᱚ ᱱᱚᱝᱠᱟ ᱱᱟᱦᱟᱜ ᱯᱮ ᱧᱮᱞ ᱠᱮᱫ ᱜᱮᱭᱟ ᱛᱟᱵᱚᱱ᱾ ᱟᱨ ᱵᱷᱤᱰᱤᱭᱳ ᱫᱚ ᱱᱟᱦᱟᱜ ᱱᱚᱰᱮ ᱜᱮᱵᱚᱱ ᱢᱩᱪᱟᱹᱫᱮᱜᱼᱟ᱾ ᱟᱨ ᱱᱟᱣᱟ ᱵᱷᱤᱰᱤᱭᱳ ᱨᱮᱵᱚᱱ ᱧᱟᱯᱟᱢᱟ᱾ ᱢᱟ ᱛᱚᱵᱮ ᱥᱟᱱᱟᱢ ᱠᱚᱜᱮ ᱟᱹᱞᱤᱧ ᱱᱚᱣᱟ ᱥᱤᱢᱚᱞ ᱴᱩᱰᱩ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱡᱚᱦᱟᱨ᱾ ᱟᱨᱦᱚᱸ ᱱᱟᱣᱟ ᱵᱷᱤᱰᱤᱭᱳ ᱨᱮᱵᱚᱱ ᱧᱟᱯᱟᱢᱟ᱾